ᱢᱟᱨᱟᱝ ᱠᱚᱫᱚ ᱤᱧ ᱡᱚᱜᱚᱛ ᱜᱚᱰ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱪᱟᱞ ᱠᱟᱛᱮ ᱢᱤᱫ ᱵᱟᱨ ᱠᱟᱛᱷᱟᱧ ᱞᱟᱹᱭ ᱟᱹᱲᱛᱤ ᱯᱮ ᱠᱟᱱᱟ᱾ ᱤᱧ ᱜᱮ ᱡᱩᱞᱤᱭᱟᱥ ᱢᱩᱨᱢᱩ᱾ ᱥᱟᱱᱟᱢ ᱠᱚᱵᱚᱱ ᱵᱟᱰᱟᱭᱟ, 22 ᱰᱤᱥᱮᱢᱵᱚᱨ ᱫᱚ ᱥᱟᱱᱛᱟᱲ ᱥᱟᱶᱨᱮ ᱟᱹᱰᱤ ᱨᱟᱹᱥᱠᱟᱹ ᱨᱮᱭᱟᱜ ᱜᱚᱨᱵᱟ ᱢᱟᱦᱟ ᱠᱟᱱ ᱛᱟᱵᱚᱱᱟ᱾ ᱟᱵᱚ ᱫᱤᱥᱚᱢ ᱵᱷᱟᱨᱚᱛ ᱥᱚᱨᱠᱟᱨ ᱫᱚ ᱱᱤᱭᱟᱹ ᱢᱟᱦᱟ ᱨᱮ ᱢᱤᱫᱴᱷᱮᱱ ᱠᱚᱱᱥᱴᱤᱴᱤᱭᱩᱥᱚᱱ ᱮᱠᱴ 92 ᱞᱮᱠᱷᱟᱭ ᱟᱢᱮᱱᱰᱢᱮᱱᱴ ᱛᱟᱞᱟᱛᱮ ᱟᱵᱚᱣᱟᱜ ᱡᱟᱱᱟᱢ ᱢᱟᱨᱟᱝ ᱫᱚ ᱨᱮᱞ ᱴᱷᱩᱠ ᱨᱮ ᱴᱩᱰᱟᱹᱜ ᱢᱮᱥᱟ ᱠᱟᱱᱟᱭ᱾ ᱵᱷᱟᱨᱚᱛ ᱫᱤᱥᱚᱢ ᱨᱮ ᱥᱟᱱᱛᱷᱟᱞᱤ ᱯᱟᱹᱨᱥᱤ ᱫᱚ ᱟᱹᱜᱤᱞᱟᱱ ᱯᱟᱹᱨᱥᱤ ᱠᱟᱱᱟ᱾ ᱫᱤᱥᱚᱢ ᱨᱮ ᱟᱵᱚᱣᱟᱜ ᱯᱟᱹᱨᱥᱤ ᱫᱚ ᱛᱤᱱᱟᱹᱜ ᱢᱟᱨᱟᱝ ᱮᱱᱟ ᱯᱟᱹᱨᱥᱤ ᱠᱟᱱᱟ, ᱮᱛᱤᱦᱟᱥᱤᱠ ᱫᱤᱠ ᱠᱷᱚᱱ ᱦᱚᱸ ᱵᱩᱰᱟᱹ ᱥᱟᱹᱦᱤ ᱵᱟᱠᱚ ᱞᱟᱹᱭ ᱫᱟᱲᱮ ᱟᱠᱟᱫᱟ᱾ ᱱᱟᱦᱟᱜ ᱵᱷᱟᱥᱟ ᱵᱤᱫ ᱠᱷᱚᱱ ᱦᱚᱸ ᱟᱹᱭᱩᱵ ᱢᱮᱱᱮᱫ ᱠᱟᱱ ᱵᱟᱝᱢᱟ ᱟᱵᱚᱣᱟᱜ ᱯᱟᱹᱨᱥᱤ ᱫᱚ 3500 ᱠᱷᱚᱱ 4000 ᱵᱚᱪᱷᱚᱨ ᱢᱟᱨᱟᱝ ᱨᱮᱭᱟᱜ ᱯᱟᱹᱨᱥᱤ ᱟᱠᱟᱱᱟ᱾ ᱵᱷᱟᱥᱟ ᱯᱚᱨᱤᱠᱠᱷᱟ ᱫᱚ ᱡᱟᱦᱟᱸ ᱨᱮ ᱵᱩᱰᱟᱹ ᱥᱟᱹᱦᱤ ᱵᱟᱝᱠᱚ ᱩᱰᱩᱝ ᱫᱟᱲᱮᱭᱟᱜ ᱠᱟᱱᱟ, ᱟᱵᱚ ᱵᱚᱱ ᱞᱟᱹᱭ ᱮᱫᱟ, ᱯᱟᱞᱮᱱ ᱟᱵᱚᱣᱟᱜ ᱯᱟᱹᱨᱥᱤ ᱫᱚ ᱟᱨᱦᱚᱸ ᱢᱟᱨᱮ ᱯᱟᱹᱨᱥᱤ ᱠᱟᱱᱟ᱾ ᱟᱵᱚ ᱯᱟᱹᱨᱥᱤ ᱫᱚ ᱟᱹᱰᱤ ᱱᱮᱪᱟᱨᱟᱞ ᱯᱟᱹᱨᱥᱤ ᱠᱟᱱᱟ᱾ ᱮᱱᱛᱮ ᱨᱮᱦᱚᱸ ᱥᱟᱫᱷᱤᱱ ᱵᱷᱟᱨᱚᱛ ᱨᱮ ᱱᱚᱣᱟ ᱟᱹᱰᱤ ᱯᱟᱹᱨᱥᱤ ᱥᱤᱠᱨᱤᱛ ᱛᱮ 56 ᱵᱚᱪᱷᱚᱨ ᱥᱚᱢᱚᱭ ᱞᱟᱜᱟᱣ ᱞᱮᱱᱟ᱾ ᱯᱟᱹᱨᱥᱤ ᱥᱤᱠᱨᱤᱛᱤ ᱫᱚ ᱟᱡ ᱟᱡ ᱛᱮᱫᱚ ᱵᱟᱝ ᱧᱟᱢ ᱟᱠᱟᱱᱟ᱾ ᱱᱤᱭᱟᱹ ᱥᱤᱠᱨᱤᱛᱤ ᱦᱟᱢᱮᱴ ᱨᱮᱭᱟᱜ ᱤᱛᱤᱦᱟᱥ ᱫᱚ ᱥᱟᱱᱟᱢ ᱠᱚᱜᱮ ᱵᱚᱱ ᱵᱟᱲᱟᱭᱟ᱾ ᱟᱵᱚ ᱨᱮᱱᱟᱜ ᱨᱟᱡᱽᱱᱤᱛᱤᱠ ᱩᱫᱽᱜᱟᱹᱣ, ᱥᱟᱝᱜᱚᱴᱷᱚᱱᱤᱠ ᱠᱩᱨᱩᱢᱩᱴᱩ ᱟᱨ ᱜᱩᱱᱤ ᱜᱨᱩᱯ ᱠᱚᱣᱟᱜ ᱡᱩᱜᱩᱫ ᱜᱚᱨᱥᱚᱫ ᱜᱮ ᱛᱟᱦᱮᱸ ᱠᱟᱱ ᱱᱚᱣᱟ ᱚᱨᱡᱚ ᱫᱚ᱾ ᱥᱚᱝᱵᱤᱫᱷᱟᱱᱤᱠ ᱥᱤᱠᱨᱤᱛᱤ ᱯᱟᱹᱨᱥᱤ ᱩᱛᱱᱟᱹᱣ ᱟᱹᱜᱤᱱᱟᱨ ᱫᱚ ᱥᱚᱨᱠᱟᱨ ᱪᱮᱛᱟᱱ ᱵᱚᱨᱛᱟ ᱨᱮᱦᱚᱸ ᱵᱟᱹᱲᱛᱤ ᱚᱝᱜᱤᱵᱷᱟᱨ ᱫᱚ ᱟᱵᱚ ᱠᱚᱜᱮ ᱠᱚ ᱞᱟᱜᱟᱣ ᱵᱚᱱᱟ᱾ ᱛᱚᱵᱮ ᱞᱮᱨᱮ ᱵᱟᱨᱮ ᱚᱨᱥᱚᱝ ᱠᱷᱚᱱ ᱯᱟᱹᱨᱥᱤ ᱫᱚᱵᱚᱱ ᱨᱟᱹᱠᱷᱤᱭᱟᱹ ᱫᱚᱦᱚ ᱫᱟᱲᱮᱭᱟᱜᱼᱟ᱾ ᱵᱟᱝᱠᱷᱟᱱ ᱵᱤᱥᱟᱹᱱ ᱨᱮᱭᱟᱜ ᱩᱜᱩᱢ ᱫᱚᱨᱭᱟ ᱨᱮ ᱰᱚᱞᱚᱝᱟ ᱫᱟᱲᱮᱭᱟᱜ ᱟᱨ ᱯᱟᱹᱨᱥᱤ ᱥᱟᱶᱛᱮ ᱟᱵᱚᱣᱟᱜ ᱥᱟᱱᱛᱟᱲ ᱩᱯᱨᱩᱢ᱾ ᱡᱚᱛᱚ ᱠᱚ ᱡᱚᱦᱟᱨ᱾